ᱛᱮᱦᱮᱧ ᱱᱚᱜᱼᱚᱭ ᱧᱟᱢ ᱦᱩᱭ ᱟᱠᱟᱱᱟ ᱱᱚᱣᱟ ᱫᱚ ᱪᱮᱢᱮᱱᱡᱩᱲᱤ ᱨᱮ, ᱚᱞᱪᱤᱠᱤ ᱨᱮᱭᱟᱜ 100 ᱥᱮᱨᱢᱟ ᱱᱚᱰᱮ ᱠᱚ ᱥᱟᱯᱲᱟᱣ ᱟᱠᱟᱫ ᱛᱟᱵᱚᱱᱟ᱾ ᱚᱸᱰᱮ ᱜᱮ ᱨᱚᱵᱤᱞᱟᱞ ᱦᱟᱸᱥᱫᱟ, ᱡᱟᱦᱟᱸ ᱫᱚ ᱫᱩᱢᱠᱟᱹ ᱡᱮᱞᱟᱢ ᱞᱟᱹᱭ ᱞᱮᱠᱷᱟᱱ ᱨᱚᱵᱤᱞᱟᱞ ᱦᱟᱸᱥᱫᱟ ᱠᱟᱛᱷᱟ ᱦᱤᱡᱩᱜᱼᱟ᱾ ᱜᱚᱢᱠᱮ ᱡᱚᱦᱟᱨ ᱜᱮ᱾ ᱡᱚᱦᱟᱨ ᱜᱮ ᱥᱟᱱᱟᱢ᱾ ᱟᱪᱪᱷᱟ, ᱱᱚᱰᱮ ᱚᱞᱪᱤᱠᱤ ᱨᱮᱭᱟᱜ 100 ᱥᱮᱨᱢᱟ ᱨᱮ ᱥᱮᱞᱮᱫ ᱠᱟᱛᱮ ᱟᱯᱮ ᱫᱩᱢᱠᱟᱹ ᱨᱮᱭᱟᱜ ᱟᱨ ᱱᱚᱰᱮᱱᱟᱜ ᱵᱷᱮᱜᱟᱨ ᱫᱚ ᱪᱮᱫ ᱮᱢ ᱧᱮᱞ ᱧᱟᱢ ᱮᱫᱟ? ᱟᱞᱮ ᱡᱟᱦᱟᱸ ᱫᱩᱢᱠᱟᱹ ᱨᱮᱱᱟᱜ ᱵᱚᱱ ᱧᱮᱞ ᱮᱫᱟ, ᱛᱚ ᱱᱚᱣᱟ ᱡᱟᱦᱟᱸ ᱚᱞᱪᱤᱠᱤ ᱤᱫᱤ ᱠᱟᱛᱮ ᱪᱟᱞᱟᱜ ᱠᱟᱱᱟ, ᱠᱟᱹᱦᱤ ᱱᱟ ᱠᱟᱹᱦᱤ ᱚᱱᱟ ᱫᱚ ᱵᱤᱨᱳᱫᱷ ᱵᱚᱱ ᱧᱮᱞ ᱧᱟᱢᱮᱫᱼᱟ᱾ ᱠᱤᱪᱷᱩ ᱜᱟᱱ ᱵᱟᱨᱭᱟ ᱢᱮᱱᱫᱚ ᱟᱵᱚ ᱛᱟᱞᱟᱨᱮᱱ, ᱟᱵᱚᱨᱮᱱ ᱦᱚᱲ ᱜᱮ ᱡᱟᱦᱟᱸ ᱥᱮᱛᱟ ᱞᱮᱠᱟ ᱠᱚ ᱞᱟᱜᱟᱣ ᱠᱟᱱᱟ, ᱡᱟᱦᱟᱸ ᱫᱚ ᱚᱞᱪᱤᱠᱤ ᱤᱫᱤ ᱠᱟᱛᱮ ᱵᱤᱨᱳᱫᱷ ᱠᱚ ᱤᱭᱟᱹᱭᱮᱫᱟ᱾ ᱢᱮᱱᱠᱷᱟᱱ ᱡᱟᱥᱴ ᱱᱚᱰᱮ ᱦᱮᱡ ᱠᱟᱛᱮ ᱞᱤᱧ ᱧᱮᱞ ᱮᱫᱟ, ᱱᱚᱰᱮ ᱫᱚ ᱟᱹᱰᱤ ᱩᱞᱴᱟᱹᱣ ᱜᱮᱭᱟ᱾ ᱱᱚᱰᱮ ᱢᱟᱛᱚ ᱦᱚᱲᱟᱜ ᱠᱤᱪᱨᱤᱡ ᱨᱮᱦᱚᱸ, ᱡᱷᱩᱞᱟ ᱨᱮᱦᱚᱸ, ᱡᱟᱦᱟᱸ ᱛᱟᱠ ᱠᱤ ᱜᱟᱹᱰᱤ ᱨᱮᱦᱚᱸ, ᱥᱠᱩᱞ ᱠᱚᱨᱮ ᱦᱚᱸ ᱚᱞᱪᱤᱠᱤ ᱚᱞ ᱠᱟᱱᱟ᱾ ᱛᱚ ᱱᱚᱣᱟ ᱠᱚ ᱧᱮᱞ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱟᱨ ᱟᱹᱰᱤ ᱵᱮᱥ ᱜᱮ ᱵᱩᱡᱷᱟᱹᱜ ᱠᱟᱱᱟ ᱱᱚᱰᱮᱱᱟᱜ ᱢᱟ᱾ ᱩᱱᱠᱩ ᱡᱟᱦᱟᱸᱭ ᱠᱚ ᱵᱤᱨᱳᱫᱷᱮᱜᱼᱟ, ᱡᱟᱦᱟᱸ ᱫᱚ ᱟᱵᱚ ᱥᱟᱱᱛᱟᱲ ᱥᱚᱢᱟᱡᱽ ᱨᱮᱵᱚᱱ ᱞᱟᱹᱭᱟ ᱢᱟᱪᱮᱫ ᱠᱚ ᱥᱮ ᱯᱨᱚᱯᱷᱮᱥᱚᱨ ᱠᱚᱫᱚ ᱢᱤᱫᱴᱟᱝ ᱥᱮᱪᱮᱫ ᱟᱱ ᱦᱚᱲ ᱠᱟᱱᱟ ᱠᱚ, ᱢᱮᱱᱠᱷᱟᱱ ᱩᱱᱠᱩ ᱦᱚᱸᱠᱚ ᱵᱤᱨᱳᱫᱷ ᱢᱮᱱᱛᱮ ᱪᱮᱫ ᱦᱚᱛᱮ ᱛᱮᱠᱚ ᱵᱤᱨᱳᱫᱷ ᱫᱟ ᱚᱞᱪᱤᱠᱤ ᱫᱚ? ᱱᱚᱣᱟ ᱫᱚ ᱱᱚᱝᱠᱟ ᱢᱮᱱ ᱫᱚᱨᱠᱟᱨ, ᱚᱱᱮ ᱠᱚ ᱢᱮᱱ ᱞᱮᱠᱟ ᱯᱟᱲᱦᱮ ᱞᱤᱠᱷᱮ ᱢᱩᱨᱠᱷ, ᱢᱮᱱᱫᱚ ᱚᱞ ᱯᱟᱲᱦᱟᱣ ᱠᱟᱛᱮ ᱡᱟᱦᱟᱸ ᱢᱩᱨᱠᱷᱚ ᱠᱚ ᱵᱮᱱᱟᱣ ᱠᱟᱱᱟ, ᱞᱮᱞᱦᱟ ᱠᱚ ᱵᱮᱱᱟᱣ ᱠᱟᱱᱟ, ᱛᱚ ᱩᱱᱠᱩ ᱡᱤᱱᱤᱥ ᱠᱟᱱᱟ ᱠᱚ᱾ ᱥᱟᱱᱛᱷᱟᱞᱤ ᱵᱷᱟᱥᱟ ᱨᱮᱱᱟᱜ, ᱥᱟᱱᱛᱷᱟᱞᱤ ᱵᱤᱵᱷᱟᱜᱽ ᱨᱮᱱᱟᱜ ᱠᱚ ᱡᱚᱡᱚᱢ ᱠᱟᱱᱟ ᱨᱩᱴᱤ ᱪᱟᱣᱞᱤ, ᱠᱤᱪᱨᱤᱡ ᱠᱷᱟᱹᱰᱩᱣᱟᱹᱜ, ᱟᱨ ᱚᱱᱟ ᱰᱟᱹᱨ ᱜᱮᱠᱚ ᱢᱮᱱᱫᱟ, ᱚᱱᱟ ᱜᱩᱫᱤ ᱜᱮᱞᱮ ᱢᱟᱜᱟ᱾ ᱛᱚ ᱜᱟᱯᱟ ᱫᱤᱱ ᱫᱚ ᱪᱮᱫ ᱨᱮᱱᱟᱜ ᱱᱚᱠᱨᱤ ᱠᱚ ᱠᱷᱚᱡᱚᱜᱼᱟ ᱱᱩᱠᱩ ᱫᱚ? ᱟᱫᱚ ᱚᱱᱠᱟ ᱞᱮᱠᱟᱛᱮ ᱱᱩᱠᱩ ᱫᱚ ᱚᱞᱪᱤᱠᱤ ᱵᱤᱨᱳᱫᱷ ᱫᱚ ᱵᱟᱝ ᱫᱚᱨᱠᱟᱨ᱾ ᱦᱮᱸ, ᱟᱯᱮ ᱵᱟᱯᱮ ᱵᱟᱲᱟᱭᱟ ᱛᱚ ᱥᱮᱬᱟ ᱡᱚᱝᱟᱱ ᱯᱮ᱾ ᱟᱯᱮ ᱡᱟᱦᱟᱸ ᱚᱛ ᱨᱮᱵᱚᱱ ᱛᱤᱸᱜᱩ ᱟᱠᱟᱱᱟ, ᱱᱚᱣᱟ ᱦᱚᱸ ᱠᱟᱹᱦᱤ ᱱᱟ ᱠᱟᱹᱦᱤ ᱟᱵᱚᱨᱮᱱ ᱪᱟᱞᱟᱣ ᱟᱠᱟᱱ ᱦᱚᱲ ᱠᱚ ᱞᱟᱹᱲᱦᱟᱹᱭ ᱞᱮᱱᱟ, ᱛᱚᱵᱮ ᱡᱟᱠᱮ ᱱᱤᱛᱚᱜ ᱵᱚᱱ ᱧᱟᱢ ᱠᱟᱫᱟ᱾ ᱚᱱᱠᱟ ᱜᱮ ᱚᱞᱪᱤᱠᱤ ᱡᱩᱫᱤ ᱱᱤᱛᱚᱜ ᱟᱵᱚ ᱵᱟᱵᱚᱱ ᱵᱟᱧᱪᱟᱣᱟ, ᱮᱱᱠᱷᱟᱱ ᱦᱤᱡᱩᱜ ᱠᱟᱱ ᱫᱤᱱ ᱨᱮᱫᱚ ᱜᱤᱫᱽᱨᱟᱹ ᱠᱚᱠᱚ ᱧᱟᱢᱟ ᱪᱤᱠᱟ ᱞᱮᱠᱟᱛᱮ? ᱛᱚ ᱚᱱᱠᱟ ᱠᱷᱟᱹᱛᱤᱨ ᱛᱮ ᱚᱞᱪᱤᱠᱤ ᱵᱟᱧᱪᱟᱣ ᱫᱚ ᱟᱹᱰᱤ ᱜᱮ ᱡᱚᱨᱩᱨᱤ᱾ ᱱᱩᱜᱼᱩ ᱱᱩᱠᱩ ᱡᱟᱦᱟᱸ ᱚᱞᱪᱤᱠᱤ ᱵᱤᱨᱳᱫᱷᱤ ᱠᱚ, ᱡᱟᱦᱟᱸ ᱫᱚ ᱟᱯᱮ ᱫᱩᱢᱠᱟᱹ ᱥᱴᱮᱥᱚᱱ ᱨᱮ ᱚᱞ ᱞᱮᱱᱟ, ᱚᱱᱟ ᱠᱚ ᱢᱩᱪᱷᱟᱹᱣ ᱠᱟᱛᱮ ᱟᱨᱦᱚᱸ ᱱᱚᱣᱟ ᱠᱚ ᱢᱟᱱᱮ ᱵᱤᱨᱳᱫᱷ ᱫᱟ, ᱩᱱᱠᱩ ᱚᱱᱠᱟᱱ ᱫᱩᱥᱢᱚᱱ ᱠᱚ ᱪᱮᱫ ᱮᱢ ᱢᱮᱛᱟ ᱠᱚᱣᱟ? ᱚᱱᱠᱟᱱ ᱫᱩᱥᱢᱚᱱ ᱢᱟᱛᱚ ᱦᱚᱞᱟᱱᱟᱜ ᱵᱷᱤᱰᱤᱭᱳ ᱨᱮᱦᱚᱸ ᱞᱤᱧ ᱢᱮᱱ ᱟᱠᱟᱫ ᱠᱚᱣᱟ, ᱟᱯᱮ ᱫᱚ ᱥᱤᱫᱷᱟᱹ ᱥᱤᱫᱷᱟᱹ ᱱᱤᱛᱚᱜ ᱫᱚ ᱟᱨ ᱠᱳᱱᱳ ᱢᱚᱪᱟ ᱛᱮᱫᱚ ᱵᱟᱞᱮ ᱢᱮᱛᱟ ᱯᱮᱭᱟ, ᱟᱯᱮ ᱫᱚ ᱱᱤᱛᱚᱜ ᱫᱚ ᱢᱟᱜ ᱠᱟᱛᱮ ᱞᱮ ᱜᱚᱡ ᱯᱮᱭᱟ, ᱟᱨ ᱫᱚᱨᱠᱟᱨ ᱯᱟᱲᱟᱜ ᱠᱷᱟᱡ ᱟᱜ ᱩᱯᱟᱹᱲᱤ ᱞᱮ ᱞᱟᱥᱮᱨ ᱡᱟᱨᱣᱟ ᱟᱠᱟᱫᱟ, ᱡᱟᱦᱟᱸ ᱞᱮᱠᱟ ᱤᱝᱨᱮᱡᱽ ᱞᱮ ᱞᱟᱜᱟ ᱞᱮᱫ ᱠᱚᱣᱟ, ᱱᱤᱛᱚᱜ ᱫᱚ ᱟᱯᱮ ᱠᱟᱹᱦᱤ ᱱᱟ ᱠᱟᱹᱦᱤ ᱟᱞᱮ ᱥᱟᱱᱛᱟᱞ ᱥᱚᱢᱟᱡᱽ ᱞᱟᱹᱜᱤᱫ ᱤᱝᱨᱮᱡᱽ ᱯᱮ ᱥᱟᱹᱵᱩᱛᱚᱜ ᱠᱟᱱᱟ, ᱛᱚᱵᱮ ᱟᱯᱮ ᱫᱚ ᱦᱤᱡᱩᱜ ᱠᱟᱱ ᱫᱤᱱ ᱨᱮ ᱞᱟᱜᱟ ᱴᱟᱺᱰᱤ ᱯᱮᱭᱟᱞᱮ, ᱟᱨ ᱵᱟᱝᱠᱷᱟᱱ ᱚᱱᱠᱟ ᱜᱮ ᱫᱚᱵᱟᱨᱟ ᱦᱩᱭ ᱜᱮ ᱦᱩᱭᱩᱜᱼᱟ᱾ ᱦᱮᱸ, ᱜᱚᱢᱠᱮ, ᱢᱩᱪᱟᱹᱫ ᱨᱮ ᱡᱚᱦᱟᱨ ᱜᱮ, ᱟᱢᱟᱜ ᱩᱯᱨᱩᱢ? ᱤᱧᱟᱹᱜ ᱩᱯᱨᱩᱢ ᱫᱚ ᱨᱚᱵᱤᱞᱟᱞ ᱦᱟᱸᱥᱫᱟ᱾ ᱟᱹᱛᱩ ᱫᱚ ᱡᱟᱫᱩᱰᱤ ᱛᱟᱞᱮ, ᱠᱚᱸᱰᱟᱭᱮᱛ ᱯᱨᱚᱠᱷᱚᱸᱰ, ᱡᱟᱢᱛᱟᱲᱟ ᱡᱮᱞᱟ, ᱛᱟᱦᱮᱸ ᱫᱚ ᱫᱩᱢᱠᱟ ᱨᱮ᱾ ᱟᱭᱢᱟ ᱥᱟᱨᱦᱟᱣ ᱜᱚᱢᱠᱮ᱾ ᱥᱟᱱᱟᱢ ᱠᱚ ᱡᱚᱦᱟᱨ ᱜᱮ᱾